ᱡᱟᱦᱮᱨ ᱨᱮ ᱟᱵᱚ ᱫᱚ ᱜᱚᱜᱚ ᱵᱚᱸᱜᱟ ᱢᱮᱱᱟᱜ ᱠᱚ ᱛᱟᱵᱚᱱᱟ, ᱡᱟᱦᱮᱨ ᱮᱨᱟ, ᱜᱚᱸᱥᱟᱭ ᱮᱨᱟ᱾ ᱚᱱᱠᱟ ᱱᱩᱠᱩ ᱵᱚᱸᱜᱟ ᱩᱯᱟᱹᱞ ᱛᱟᱞᱟ ᱨᱮᱠᱚ ᱩᱯᱟᱹᱞ ᱟᱠᱟᱱᱟ᱾ ᱱᱩᱠᱩ ᱛᱟᱞᱟᱨᱮ ᱥᱤᱥᱴᱮᱢ ᱢᱮᱱᱟᱜᱼᱟ, ᱚᱱᱟ ᱥᱤᱥᱴᱮᱢ ᱜᱮ ᱛᱮᱦᱮᱧ ᱫᱚ ᱟᱵᱚ ᱯᱷᱚᱞᱳ ᱠᱟᱛᱮ ᱪᱟᱞᱟᱜ ᱦᱩᱭᱩᱜ ᱛᱟᱵᱚᱱᱟ᱾ ᱱᱩᱠᱩ ᱵᱚᱸᱜᱟ ᱜᱮ ᱯᱩᱡᱟᱹ ᱟᱠᱚ ᱦᱩᱭᱩᱜ ᱛᱟᱵᱚᱱᱟ, ᱫᱮᱣᱟ ᱥᱮᱣᱟ ᱠᱚ, ᱢᱟᱱ ᱢᱟᱱᱚᱛ ᱠᱚ ᱦᱩᱭᱩᱜ ᱛᱟᱵᱚᱱᱟ᱾ ᱟᱨ ᱩᱱᱠᱩ ᱵᱚᱸᱜᱟ ᱥᱟᱶᱛᱮ ᱟᱨᱦᱚᱸ ᱵᱚᱸᱜᱟ ᱢᱮᱱᱟᱜ ᱠᱚᱣᱟ, ᱮᱱᱛᱮ ᱤᱱᱠᱩ ᱵᱚᱸᱜᱟ ᱢᱚᱛᱚ ᱛᱮᱫᱚ ᱵᱟᱝ᱾ ᱚᱱᱟ ᱥᱟᱶᱛᱮ ᱟᱵᱚ ᱛᱟᱞᱟᱨᱮ ᱚᱡᱷᱟ ᱥᱮ ᱡᱷᱟᱹᱨᱱᱤ ᱢᱟᱱᱛᱟᱨ ᱵᱚᱸᱜᱟ᱾ ᱛᱚ ᱱᱩᱠᱩ ᱠᱚ ᱵᱚᱸᱜᱟ ᱫᱚ ᱮᱠᱮᱱ ᱥᱤᱥᱴᱮᱢ ᱜᱮ, ᱥᱤᱥᱴᱮᱢ ᱠᱟᱱ ᱜᱮᱭᱟᱭ ᱵᱚᱸᱜᱟ᱾ ᱟᱫᱚ ᱚᱱᱟ ᱞᱮᱠᱟᱛᱮ ᱛᱮᱦᱮᱧ ᱱᱚᱣᱟ ᱞᱟᱹᱜᱤᱫ ᱛᱮ ᱟᱫᱚ ᱢᱤᱫᱴᱟᱝ ᱚᱱᱟ ᱨᱟᱱᱤᱧ ᱵᱮᱱᱟᱣ ᱟᱠᱟᱫᱟ᱾ ᱚᱱᱟ ᱨᱟᱱ ᱨᱮᱭᱟᱜ ᱧᱩᱛᱩᱢ ᱫᱚᱧ ᱵᱮᱱᱟᱣ ᱟᱠᱟᱫᱟ ᱡᱤᱭᱟᱹᱱ ᱜᱟᱛᱮ᱾ ᱟᱫᱚ ᱚᱱᱟᱜᱤᱧ ᱟᱸᱡᱚᱢ ᱟᱵᱚᱱᱟ᱾ ᱡᱤᱭᱟᱹᱱ ᱜᱟᱛᱮ᱾ ᱢᱮᱱᱟᱜ ᱛᱟᱢ ᱛᱮᱢ ᱫᱤᱥ ᱦᱩᱫᱤᱥ ᱮᱫᱟ, ᱡᱤᱣᱤ ᱢᱮᱱᱟᱜ ᱛᱟᱢ ᱛᱮᱢ ᱞᱟᱲᱟᱣ ᱫᱟᱲᱮᱭᱟᱜ᱾ ᱞᱟᱡ ᱢᱮᱱᱟᱜ ᱛᱟᱢ ᱛᱮᱢ ᱡᱤᱭᱟᱹᱲᱚᱜ ᱠᱟᱱ, ᱡᱟᱸᱜᱟ ᱢᱮᱱᱟᱜ ᱛᱟᱢ ᱛᱮ ᱫᱟᱲᱮᱢ ᱥᱚᱫᱚᱨᱮᱫ᱾ ᱵᱚᱦᱚᱜ ᱦᱮᱞᱮᱡ ᱛᱟᱢ ᱨᱮᱫᱚ ᱟᱢᱮᱢ ᱜᱩᱡᱩᱜ ᱠᱟᱱ, ᱡᱤᱣᱤ ᱥᱚᱵᱚᱜ ᱞᱮᱛᱟᱢ ᱨᱮᱦᱚᱸ ᱟᱢᱮᱢ ᱜᱩᱡᱩᱜ ᱠᱟᱱ᱾ ᱞᱟᱡ ᱵᱚᱥᱠᱟᱣ ᱠᱟᱛᱮ ᱨᱮᱦᱚᱸ ᱟᱢᱮᱢ ᱜᱩᱡᱩᱜ ᱠᱟᱱ, ᱡᱟᱸᱜᱟ ᱥᱟᱢᱟᱜ ᱛᱟᱢ ᱨᱮᱫᱚ ᱟᱢᱮᱢ ᱠᱚᱥᱴᱚᱜ ᱠᱟᱱ᱾ ᱯᱩᱱ ᱦᱟᱹᱴᱤᱧ ᱨᱮᱫᱚ ᱟᱢᱮᱢ ᱡᱤᱭᱟᱹᱲᱚᱜ ᱠᱟᱱᱟ, ᱢᱤᱫ ᱦᱟᱹᱴᱤᱧ ᱠᱚᱢ ᱞᱮᱱᱠᱷᱟᱱ ᱟᱢᱮᱢ ᱜᱩᱡᱩᱜ ᱠᱟᱱᱟ᱾ ᱚᱠᱛᱮ ᱥᱮᱴᱮᱨᱮᱱᱟ ᱛᱮᱦᱮᱧ, ᱯᱩᱱ ᱦᱟᱹᱴᱤᱧ ᱵᱚᱱ ᱡᱚᱜᱟᱣᱟ᱾ ᱰᱤᱦᱨᱤ ᱯᱩᱨᱠᱟᱹ ᱥᱩᱥᱟᱹᱨᱤᱭᱟᱹ ᱚᱱᱚᱞᱤᱭᱟᱹ ᱢᱟᱵᱚᱱ ᱢᱤᱫᱚᱜᱼᱟ᱾ ᱢᱤᱰᱤᱭᱟ ᱪᱮᱱᱮᱞ ᱮᱰᱤᱴᱚᱨ ᱥᱟᱶᱛᱮ ᱡᱟᱹᱨᱩᱲᱟᱵᱚᱱ, ᱪᱟᱢᱯᱟᱨᱟᱡᱽ ᱵᱤᱰᱟᱹᱨᱟᱹᱞᱤ ᱦᱚᱲ ᱫᱚ ᱡᱮᱢᱚᱱ ᱡᱤᱭᱟᱹᱲᱚᱜ ᱵᱚᱱ᱾ ᱟᱹᱨᱤᱪᱟᱹᱞᱤ ᱞᱚᱵᱤᱨ ᱵᱟᱹᱭᱥᱤ ᱟᱹᱜᱤᱞ ᱦᱟᱯᱲᱟᱢ ᱠᱷᱚᱱ ᱱᱚᱣᱟ ᱥᱮᱢᱞᱮᱫ ᱦᱩᱭᱩᱜ ᱢᱟ ᱡᱟᱛᱮ ᱢᱚᱬᱮ ᱫᱤᱱ ᱟᱨᱦᱚᱸ ᱞᱟᱦᱟ ᱠᱷᱚᱱ᱾ ᱵᱤᱪᱟᱹᱨ ᱟᱪᱟᱨ ᱦᱮᱞᱢᱮᱞ ᱵᱮᱜᱚᱨ ᱵᱟᱵᱚᱱ ᱢᱤᱫᱚᱜᱼᱟ, ᱛᱚᱵᱮ ᱟᱹᱱᱤᱡ ᱵᱤᱥᱥᱚ ᱟᱹᱫᱤᱵᱟᱹᱥᱤ ᱫᱤᱵᱚᱥ ᱨᱮᱱᱟᱜ ᱵᱷᱮᱫ ᱧᱟᱢᱚᱜᱼᱟ᱾ ᱥᱟᱦᱟᱣ ᱢᱟᱵᱚᱱ ᱞᱟᱹᱴᱩ ᱠᱟᱹᱴᱤᱡ ᱫᱷᱚᱢᱚᱠ ᱫᱚ ᱟᱨ ᱵᱟᱝ, ᱟᱹᱫᱤᱵᱟᱹᱥᱤ ᱫᱤᱵᱚᱥ ᱨᱮ ᱪᱟᱞᱟᱜ ᱛᱤᱥᱜᱮ ᱟᱞᱚᱢ ᱵᱟᱝ᱾ ᱪᱤᱛᱨᱤ ᱜᱩᱴᱩᱠ ᱴᱟᱺᱰᱤ ᱨᱮ ᱛᱤᱦᱤᱧ ᱟᱹᱨᱤ ᱵᱮᱱᱟᱣ ᱞᱮᱱ, 12 ᱯᱟᱹᱨᱤᱥ ᱠᱟᱱᱟᱢ ᱡᱚᱠᱷᱚᱱ ᱚᱱᱟᱛᱮᱢ ᱛᱚᱞᱮᱱ᱾ ᱟᱯᱟᱱ ᱟᱹᱯᱤᱱ ᱫᱷᱚᱨᱚᱢ ᱛᱟᱵᱚᱱ ᱡᱤᱭᱟᱹᱱ ᱰᱟᱦᱟᱨ ᱨᱮ, ᱚᱱᱟ ᱛᱮᱜᱮ ᱡᱤᱭᱟᱹᱲ ᱢᱮᱱᱟᱜ ᱵᱚᱱᱟ ᱫᱷᱟᱹᱨᱛᱤ ᱴᱩᱰᱟᱹᱝ ᱨᱮ᱾ ᱵᱚᱦᱚᱜ ᱢᱮᱱᱟᱜ ᱛᱟᱢ ᱛᱮᱢ ᱫᱤᱥ ᱦᱩᱫᱤᱥ ᱮᱫᱟ, ᱡᱤᱣᱤ ᱢᱮᱱᱟᱜ ᱛᱟᱢ ᱛᱮᱢ ᱞᱟᱲᱟᱣ ᱫᱟᱲᱮᱭᱟᱜ᱾ ᱞᱟᱡ ᱢᱮᱱᱟᱜ ᱛᱟᱢ ᱛᱮᱢ ᱡᱤᱭᱟᱹᱲᱚᱜ ᱠᱟᱱ, ᱡᱟᱸᱜᱟ ᱢᱮᱱᱟᱜ ᱛᱟᱢ ᱛᱮ ᱫᱟᱲᱮᱢ ᱥᱚᱫᱚᱨᱮᱫ᱾ ᱵᱚᱦᱚᱜ ᱦᱮᱞᱮᱡ ᱛᱟᱢ ᱨᱮᱫᱚ ᱟᱢᱮᱢ ᱜᱩᱡᱩᱜ ᱠᱟᱱ, ᱡᱤᱣᱤ ᱥᱚᱵᱚᱜ ᱞᱮᱛᱟᱢ ᱨᱮᱦᱚᱸ ᱟᱢᱮᱢ ᱜᱩᱡᱩᱜ ᱠᱟᱱ᱾ ᱞᱟᱡ ᱵᱚᱥᱠᱟᱣ ᱠᱟᱛᱮ ᱨᱮᱦᱚᱸ ᱟᱢᱮᱢ ᱜᱩᱡᱩᱜ ᱠᱟᱱ, ᱡᱟᱸᱜᱟ ᱥᱟᱢᱟᱜ ᱛᱟᱢ ᱨᱮᱫᱚ ᱟᱢᱮᱢ ᱠᱚᱥᱴᱚᱜ ᱠᱟᱱ᱾ ᱯᱩᱱ ᱦᱟᱹᱴᱤᱧ ᱨᱮᱫᱚ ᱟᱢᱮᱢ ᱡᱤᱭᱟᱹᱲᱚᱜ ᱠᱟᱱᱟ, ᱢᱤᱫ ᱦᱟᱹᱴᱤᱧ ᱠᱚᱢ ᱞᱮᱱᱠᱷᱟᱱ ᱟᱢᱮᱢ ᱜᱩᱡᱩᱜ ᱠᱟᱱᱟ᱾ ᱚᱠᱛᱮ ᱥᱮᱴᱮᱨᱮᱱᱟ ᱛᱮᱦᱮᱧ, ᱯᱩᱱ ᱦᱟᱹᱴᱤᱧ ᱵᱚᱱ ᱡᱚᱜᱟᱣᱟ᱾ ᱫᱤᱦᱨᱤ ᱯᱩᱨᱠᱟᱹ ᱥᱩᱥᱟᱹᱨᱤᱭᱟᱹ ᱚᱱᱚᱞᱤᱭᱟᱹ ᱢᱟᱵᱚᱱ ᱢᱤᱫᱚᱜᱼᱟ᱾ ᱢᱤᱰᱤᱭᱟ ᱪᱮᱱᱮᱞ ᱮᱰᱤᱴᱚᱨ ᱥᱟᱶᱛᱮ ᱡᱟᱹᱨᱩᱲᱟ ᱵᱚᱱ, ᱪᱟᱢᱯᱟᱨᱟᱡᱽ ᱵᱤᱰᱟᱹᱨᱟᱹᱞᱤ ᱦᱚᱲ ᱫᱚ ᱡᱮᱢᱚᱱ ᱡᱤᱭᱟᱹᱲᱚᱜ ᱵᱚᱱ᱾ ᱟᱹᱨᱤᱪᱟᱹᱞᱤ ᱞᱚᱵᱤᱨ ᱵᱟᱹᱭᱥᱤ ᱟᱹᱜᱤᱞ ᱦᱟᱯᱲᱟᱢ ᱠᱷᱚᱱ ᱱᱚᱣᱟ ᱥᱮᱢᱞᱮᱫ ᱦᱩᱭᱩᱜ ᱢᱟ ᱡᱟᱛᱮ ᱢᱚᱬᱮ ᱫᱤᱱ ᱟᱨᱦᱚᱸ ᱞᱟᱦᱟ ᱠᱷᱚᱱ᱾ ᱵᱤᱪᱟᱹᱨ ᱟᱪᱟᱨ ᱦᱮᱞᱢᱮᱞ ᱵᱮᱜᱚᱨ ᱵᱟᱵᱚᱱ ᱢᱤᱫᱚᱜᱼᱟ, ᱛᱚᱵᱮ ᱟᱹᱱᱤᱡ ᱵᱤᱥᱥᱚ ᱟᱹᱫᱤᱵᱟᱹᱥᱤ ᱫᱤᱵᱚᱥ ᱨᱮᱱᱟᱜ ᱵᱷᱮᱫ ᱧᱟᱢᱚᱜᱼᱟ᱾ ᱥᱟᱦᱟᱣ ᱢᱟᱵᱚᱱ ᱞᱟᱹᱴᱩ ᱠᱟᱹᱴᱤᱡ ᱫᱷᱚᱢᱚᱠ ᱫᱚ ᱟᱨ ᱵᱟᱝ, ᱟᱹᱫᱤᱵᱟᱹᱥᱤ ᱫᱤᱵᱚᱥ ᱨᱮ ᱪᱟᱞᱟᱜ ᱛᱤᱥᱜᱮ ᱟᱞᱚᱢ ᱵᱟᱝ᱾ ᱪᱤᱛᱨᱤ ᱜᱷᱩᱴᱩᱠ ᱴᱟᱺᱰᱤ ᱨᱮ ᱛᱤᱦᱤᱧ ᱟᱹᱨᱤ ᱵᱮᱱᱟᱣ ᱞᱮᱱ, 12 ᱯᱟᱹᱨᱤᱥ ᱠᱟᱱᱟᱢ ᱡᱚᱠᱷᱚᱱ ᱚᱱᱟᱛᱮᱢ ᱛᱚᱞᱮᱱ᱾ ᱟᱯᱟᱱ ᱟᱹᱯᱤᱱ ᱫᱷᱚᱨᱚᱢ ᱛᱟᱵᱚᱱ ᱡᱤᱭᱚᱱ ᱰᱟᱦᱟᱨ ᱨᱮ, ᱚᱱᱟ ᱛᱮᱜᱮ ᱡᱤᱭᱟᱹᱲ ᱢᱮᱱᱟᱜ ᱵᱚᱱᱟ ᱫᱷᱟᱹᱨᱛᱤ ᱴᱩᱰᱟᱹᱝ ᱨᱮ᱾ ᱢᱟ ᱥᱟᱱᱟᱢ ᱠᱚᱜᱮ ᱡᱚᱦᱟᱨ᱾